ᱤᱛᱤᱦᱟᱥ ᱮ ᱢᱮᱱ ᱮᱫᱟ, ᱵᱟᱭᱵᱮᱞ ᱮ ᱢᱮᱱ ᱮᱫᱟ, ᱤᱧ ᱫᱚ ᱵᱟᱹᱧ ᱢᱮᱱ ᱮᱫᱟ᱾ ᱦᱟᱞᱮᱞᱩᱭᱟ᱾ ᱱᱚᱣᱟᱭ ᱢᱮᱱ ᱮᱫᱟ, ᱱᱚᱰᱮ ᱚᱞ ᱠᱟᱱᱟ, ᱱᱩᱠᱩ ᱦᱚᱸᱠᱚ ᱥᱚᱝᱠᱷᱟ ᱜᱮ ᱛᱤᱱᱟᱹᱜ ᱠᱚ ᱠᱚᱥᱴᱚᱭᱮᱫ ᱠᱚ ᱛᱟᱦᱮᱸ ᱠᱟᱱᱟ, ᱤᱱᱟᱹᱜ ᱜᱮ ᱟᱨ ᱠᱚ ᱰᱟᱹᱵᱩᱜ ᱠᱟᱱ ᱛᱟᱦᱮᱸ ᱠᱟᱱᱟ, ᱤᱱᱟᱹᱜ ᱜᱮᱠᱚ ᱡᱟᱹᱥᱛᱤᱜ ᱠᱟᱱ ᱛᱟᱦᱮᱸ ᱠᱟᱱᱟ᱾ ᱦᱟᱞᱮᱞᱩᱭᱟ᱾ ᱛᱮᱦᱮᱧ ᱟᱵᱚ ᱠᱚ ᱠᱚᱥᱴᱚᱭᱮᱫ ᱵᱚᱱᱟ ᱡᱤᱥᱩ ᱢᱟᱹᱥᱤ ᱨᱮᱱ ᱦᱚᱲ ᱠᱚ, ᱟᱞᱚᱵᱚᱱ ᱵᱚᱛᱚᱨᱚᱜᱼᱟ, ᱟᱨ ᱠᱚ ᱥᱟᱸᱜᱮᱭᱟ᱾ ᱯᱨᱚᱫᱷᱟᱱ ᱢᱚᱱᱛᱨᱤ ᱠᱟᱱᱟᱭ, ᱨᱟᱥᱴᱨᱚᱯᱚᱛᱤ ᱠᱟᱱᱟᱭ, ᱚᱠᱚᱭ ᱦᱚᱸ ᱵᱟᱝ᱾ ᱱᱩᱭ ᱨᱟᱡᱟ ᱦᱚᱸ ᱚᱱᱟᱛᱮ ᱵᱚᱛᱚᱨ ᱮᱱᱟ, ᱢᱮᱱᱫᱟ, "ᱱᱩᱠᱩ ᱦᱚᱲ ᱫᱚ ᱠᱚᱢ ᱠᱚ ᱦᱩᱭᱩᱜᱼᱟ᱾" ᱦᱟᱞᱮᱞᱩᱭᱟ᱾ ᱟᱨ ᱚᱱᱟᱛᱮ ᱱᱩᱠᱤᱱ ᱫᱟᱹᱭ ᱵᱩᱲᱦᱤ ᱫᱚ ᱪᱮᱫ ᱮ ᱢᱮᱛᱟᱜ ᱠᱤᱱᱟ? ᱫᱟᱹᱭ ᱵᱩᱲᱦᱤ ᱮ ᱢᱮᱛᱟᱜ ᱠᱤᱱᱟ ᱡᱮ ᱱᱩᱠᱩ ᱤᱥᱨᱟᱭᱮᱞ ᱨᱮᱱ ᱜᱤᱫᱽᱨᱟᱹ ᱠᱚ ᱦᱩᱭᱩᱜᱼᱟ, ᱠᱚᱲᱟ ᱜᱤᱫᱽᱨᱟᱹ ᱠᱚ ᱦᱩᱭᱩᱜ ᱠᱷᱟᱡ ᱫᱚ ᱱᱩᱠᱤᱱ ᱵᱮᱱ ᱜᱚᱡ ᱠᱚᱣᱟ ᱵᱮᱱ᱾ ᱪᱤᱠᱟ ᱠᱚᱣᱟ ᱵᱮᱱ? ᱠᱚᱲᱟ ᱜᱤᱫᱽᱨᱟᱹ ᱠᱚ ᱦᱩᱭᱩᱜ ᱠᱷᱟᱡ ᱵᱮᱱ ᱪᱤᱠᱟ ᱠᱚᱣᱟ? ᱜᱚᱡ ᱠᱚᱣᱟ ᱵᱮᱱ᱾ ᱟᱨ ᱠᱩᱲᱤ ᱜᱤᱫᱽᱨᱟᱹ ᱠᱚ ᱦᱩᱭᱩᱜ ᱠᱷᱟᱡ ᱫᱚ ᱴᱷᱤᱠ ᱜᱮᱭᱟ᱾ ᱠᱩᱲᱤ ᱜᱤᱫᱽᱨᱟᱹ ᱠᱚ ᱵᱟᱯᱞᱟ ᱠᱚ ᱱᱟᱦᱟᱜ᱾ ᱦᱟᱞᱮᱞᱩᱭᱟ᱾ ᱟᱨ ᱠᱚᱲᱟ ᱜᱤᱫᱽᱨᱟᱹ ᱠᱚ ᱞᱟᱹᱲᱦᱟᱹᱭ ᱠᱚ ᱛᱚ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱢᱮᱱᱠᱷᱟᱱ ᱱᱩᱠᱤᱱ ᱫᱟᱹᱭ ᱵᱩᱲᱦᱤ ᱫᱚ ᱤᱥᱨᱟᱭᱮᱞ ᱨᱮᱱ ᱦᱚᱲ ᱜᱮᱠᱤᱱ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱤᱥᱨᱟᱭᱮᱞ ᱜᱮᱠᱤᱱ ᱛᱟᱦᱮᱸ ᱠᱟᱱᱟ ᱱᱩᱠᱤᱱ ᱦᱚᱸ᱾ ᱟᱨ ᱯᱨᱚᱵᱷᱩ ᱠᱤᱱ ᱵᱟᱰᱟᱭ ᱠᱟᱫᱮ ᱛᱟᱦᱮᱸ ᱠᱟᱱᱟ, ᱤᱥᱚᱨ ᱠᱤᱱ ᱵᱟᱰᱟᱭ ᱠᱟᱫᱮ ᱛᱟᱦᱮᱸ ᱠᱟᱱᱟ ᱡᱮ ᱟᱞᱮᱨᱮᱱ ᱤᱥᱚᱨ ᱫᱚ ᱡᱚᱛᱚ ᱠᱷᱚᱱᱮ ᱫᱟᱲᱮᱭᱟ᱾ ᱟᱨ ᱩᱱᱤ ᱫᱚ ᱢᱤᱫ ᱜᱮ ᱢᱤᱫ ᱦᱩᱠᱩᱢᱮ ᱮᱢ ᱠᱟᱱᱟ, ᱟᱨ ᱚᱱᱟ ᱦᱩᱠᱩᱢ ᱟᱹᱞᱤᱧ ᱵᱟᱛᱟᱣ ᱫᱚᱦᱚᱭ ᱦᱩᱭᱩᱜ ᱛᱟᱹᱞᱤᱧᱟ᱾ ᱦᱟᱞᱮᱞᱩᱭᱟ, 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 ᱦᱟᱞᱮᱞᱩᱭᱟ᱾ ᱟᱨ ᱚᱱᱟ ᱤᱭᱟᱹᱛᱮ ᱛᱤᱨᱮ ᱱᱩᱠᱩ ᱤᱥᱨᱟᱭᱮᱞ ᱠᱚ ᱜᱤᱫᱽᱨᱟᱹ ᱠᱚ ᱡᱟᱱᱟᱢᱮᱫ ᱠᱚ ᱛᱟᱦᱮᱸ ᱠᱟᱱᱟ, ᱩᱱᱠᱤᱱ ᱫᱚ ᱵᱟᱹᱠᱤᱱ ᱜᱚᱡᱮᱫ ᱠᱚ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱛᱮᱦᱮᱧ ᱢᱟ ᱟᱵᱚ ᱤᱥᱟᱹᱭ ᱦᱚᱲ ᱨᱮᱱ ᱜᱮ ᱤᱥᱟᱹᱭ ᱦᱚᱲ ᱜᱮ ᱵᱟᱹᱭᱨᱤ᱾ ᱤᱧ ᱫᱚ ᱚᱠᱚᱭ ᱦᱚᱸ ᱵᱟᱹᱧ ᱵᱚᱛᱚᱨ ᱠᱚᱣᱟ, ᱤᱥᱟᱹᱭ ᱦᱚᱲ ᱜᱤᱧ ᱵᱚᱛᱚᱨ ᱠᱚᱣᱟ᱾ ᱦᱟᱞᱮᱞᱩᱭᱟ᱾ ᱤᱥᱟᱹᱭ ᱦᱚᱲ ᱜᱤᱧ ᱵᱚᱛᱚᱨ ᱠᱚᱣᱟ, ᱮᱴᱟᱜ ᱠᱚ ᱵᱟᱹᱧ ᱵᱚᱛᱚᱨ ᱠᱚᱣᱟ᱾ ᱩᱱᱠᱩ ᱪᱮᱫ ᱦᱚᱸ ᱵᱟᱠᱚ ᱢᱮᱱᱟ᱾ ᱱᱩᱠᱤᱱ ᱫᱟᱹᱭ ᱵᱩᱲᱦᱤᱭᱟᱜ ᱡᱤᱭᱚᱱ ᱠᱷᱚᱱ ᱟᱵᱚ ᱵᱚᱱ ᱪᱮᱫ ᱢᱟ᱾ ᱱᱩᱠᱤᱱ ᱤᱥᱚᱨ ᱠᱤᱱ ᱫᱤᱥᱟᱹ ᱠᱮᱫᱮᱭᱟ, ᱵᱟᱰᱟᱭ ᱠᱤᱱ ᱜᱤᱫᱽᱨᱟᱹ ᱞᱤᱧ ᱜᱚᱡ ᱞᱮᱠᱚ ᱠᱷᱟᱱ ᱟᱹᱞᱤᱧ ᱥᱟᱹᱡᱟᱹᱭ ᱞᱤᱧ ᱯᱟᱲᱟᱜᱼᱟ, ᱦᱚᱭᱛᱚ ᱱᱚᱣᱟ ᱠᱟᱹᱭ ᱫᱚ ᱵᱟᱹᱞᱤᱧ ᱦᱟᱛᱟᱣᱟ᱾ ᱦᱟᱞᱮᱞᱩᱭᱟ᱾ ᱚᱱᱟ ᱛᱮᱜᱮ ᱵᱟᱹᱠᱤᱱ ᱜᱚᱡ ᱞᱮᱫ ᱠᱚᱣᱟ᱾ ᱟᱫᱚ ᱨᱟᱡᱟᱭ ᱦᱚᱦᱚᱣᱟᱫ ᱠᱤᱱᱟᱹ ᱟᱨᱮ ᱢᱮᱛᱟ ᱠᱤᱱ ᱠᱟᱱᱟ, ᱟᱵᱮᱱ ᱫᱚ ᱱᱚᱣᱟ ᱦᱩᱠᱩᱢ ᱮᱢᱟᱜ ᱵᱮᱱ ᱛᱟᱦᱮᱸ ᱠᱟᱱᱟ, ᱪᱮᱫ ᱞᱮᱠᱟ ᱱᱮᱛᱟᱨ ᱱᱚᱣᱟ ᱫᱷᱟᱹᱨᱛᱤ ᱨᱮᱦᱚᱸ ᱚᱱᱠᱟ ᱦᱩᱠᱩᱢ ᱟᱵᱚᱨᱮᱱ ᱵᱚᱭᱦᱟ ᱠᱚ ᱮᱢᱟ ᱠᱚ ᱠᱟᱱᱟ᱾ ᱚᱱᱠᱟ ᱜᱮ ᱚᱱᱟ ᱚᱠᱛᱚ ᱨᱮᱦᱚᱸ ᱦᱩᱠᱩᱢᱮ ᱮᱢᱟᱜ ᱠᱤᱱᱟᱹ, ᱢᱮᱛᱟᱜ ᱵᱮᱱ ᱛᱟᱦᱮᱸ ᱠᱟᱱᱟ, "ᱱᱩᱠᱩ ᱜᱤᱫᱽᱨᱟᱹ ᱜᱚᱡ ᱠᱚᱵᱮᱱ, ᱢᱮᱱᱠᱷᱟᱱ ᱟᱵᱮᱱ ᱫᱚ ᱵᱟᱵᱮᱱ ᱜᱚᱡ ᱞᱮᱫ ᱠᱚᱣᱟ᱾" ᱟᱫᱚ ᱪᱮᱫ ᱠᱤᱱ ᱨᱚᱲ ᱮᱫᱟ ᱵᱟᱰᱟᱭ ᱯᱮ? ᱢᱮᱱ ᱫᱟᱠᱚ, ᱤᱱᱟᱹᱜ ᱠᱚ ᱵᱚᱞᱮ ᱟᱵᱚᱨᱮᱱ ᱱᱩᱠᱩ ᱢᱟᱹᱡᱷᱤ ᱠᱷᱚᱡ ᱫᱚ ᱱᱩᱠᱩ ᱤᱥᱨᱟᱭᱮᱞ ᱨᱮᱱ ᱢᱟᱹᱡᱷᱤ ᱫᱚ ᱤᱱᱟᱹᱜ ᱠᱚ ᱢᱚᱡᱟ ᱵᱚᱞᱮ, ᱟᱹᱞᱤᱧ ᱟᱹᱣᱨᱤ ᱪᱟᱞᱟᱜ ᱨᱮᱜᱮ ᱜᱤᱫᱽᱨᱟᱹ ᱠᱚ ᱡᱟᱱᱟᱢᱮᱫ ᱠᱚᱣᱟ᱾ ᱦᱟᱞᱮᱞᱩᱭᱟ᱾ ᱟᱫᱚ ᱪᱤᱠᱟ ᱜᱚᱡ ᱠᱚᱣᱟᱞᱤᱧ? ᱥᱚᱨᱮ ᱥᱚᱨᱮ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱤᱱᱟᱹ ᱛᱟᱭᱚᱢ ᱨᱟᱡᱟ ᱫᱚ ᱪᱮᱫ ᱮ ᱢᱮᱱ ᱠᱮᱫᱟ? ᱜᱤᱫᱽᱨᱟᱹ ᱛᱤᱱᱟᱹᱜ ᱠᱚ ᱡᱟᱱᱟᱢᱚᱜᱼᱟ, ᱡᱚᱛᱚ ᱫᱟᱜ ᱨᱮ ᱪᱟᱰᱚ ᱜᱤᱰᱤ ᱠᱟᱠᱚ ᱯᱮ᱾ ᱥᱚᱨᱮ ᱥᱚᱨᱮ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱚᱛᱚ ᱛᱮ ᱱᱚᱣᱟᱭ ᱯᱟᱥᱱᱟᱣ ᱠᱮᱫᱟ᱾ ᱢᱮᱱᱠᱷᱟᱱ ᱛᱤᱱᱟᱹᱜ ᱠᱚᱪᱞᱚᱱ, ᱛᱤᱱᱟᱹᱜ ᱨᱟᱸᱜᱟᱣ, ᱛᱤᱱᱟᱹᱜ ᱟᱹᱲᱤᱥ, ᱛᱤᱱᱟᱹᱜ ᱥᱟᱱᱛᱷᱟᱣ, ᱢᱮᱱᱮᱫ ᱠᱟᱱᱟ, ᱤᱱᱟᱹᱜ ᱜᱮ ᱩᱱᱠᱩ ᱠᱚ ᱵᱟᱲᱦᱟᱣ ᱪᱟᱞᱟᱜ ᱠᱟᱱ ᱛᱟᱦᱮᱸ ᱠᱟᱱᱟ, ᱥᱟᱸᱜᱮ ᱪᱟᱞᱟᱜ ᱠᱟᱱ ᱛᱟᱦᱮᱸ ᱠᱟᱱᱟ ᱠᱚ ᱫᱩᱞᱟᱹᱲᱤᱭᱟᱹ ᱠᱚ᱾ ᱦᱟᱞᱮᱞᱩᱭᱟ᱾ ᱢᱟᱹᱥᱤ ᱦᱚᱲ ᱫᱚ ᱚᱠᱚᱭ ᱦᱚᱸ ᱵᱟᱠᱚ ᱨᱩᱠᱩ ᱫᱟᱲᱮᱭᱟᱵᱚᱱᱟ, ᱚᱠᱚᱭ ᱦᱚᱸ ᱵᱟᱠᱚ ᱨᱩᱠᱩ ᱫᱟᱲᱮᱭᱟᱵᱚᱱᱟ᱾ ᱱᱤᱛ ᱠᱷᱚᱱᱟᱜ ᱫᱚ ᱵᱟᱝ ᱠᱟᱱᱟ, ᱱᱚᱣᱟ ᱫᱚ ᱥᱮᱫᱟᱭ ᱠᱷᱚᱱᱟᱜ ᱠᱟᱱᱟ᱾ ᱦᱟᱞᱮᱞᱩᱭᱟ, ᱦᱟᱞᱮᱞᱩᱭᱟ᱾ ᱮᱱᱛᱮ ᱤᱥᱚᱨᱮ ᱡᱤᱣᱮᱫ ᱜᱮᱭᱟ᱾ ᱥᱚᱨᱮ ᱥᱚᱨᱮ ᱢᱟ᱾ ᱦᱟᱞᱮᱞᱩᱭᱟ, ᱦᱟᱞᱮᱞᱩᱭᱟ᱾ ᱟᱨ ᱛᱤᱨᱮ ᱩᱱᱠᱤᱱ ᱫᱚ ᱜᱤᱫᱽᱨᱟᱹ ᱵᱟᱹᱠᱤᱱ ᱜᱚᱡ ᱞᱮᱫ ᱠᱚᱣᱟ ᱫᱩᱞᱟᱹᱲᱤᱭᱟᱹ ᱠᱚ, ᱤᱥᱚᱨ ᱠᱤᱱ ᱫᱤᱥᱟᱹ ᱠᱮᱫᱮᱭᱟ, ᱠᱤᱱ ᱵᱚᱛᱚᱨ ᱮᱱᱟ᱾ ᱴᱷᱤᱠ, ᱟᱵᱚᱣᱟᱜ ᱯᱨᱚᱵᱷᱩᱣᱟᱜ ᱦᱩᱠᱩᱢ ᱨᱮ ᱟᱵᱚᱣᱟᱜ ᱪᱮᱫ ᱵᱚᱛᱚᱨ ᱛᱟᱦᱮᱱ ᱠᱟᱱᱟ? ᱚᱱᱟ ᱛᱮᱜᱮ ᱵᱚᱱ ᱢᱮᱱ ᱠᱮᱫᱟ, "ᱮ ᱯᱨᱚᱵᱷᱩ, ᱟᱢᱟᱜ ᱠᱟᱛᱷᱟ ᱤᱧᱟᱹᱜ ᱚᱱᱛᱚᱨ ᱨᱮᱧ ᱵᱟᱭ ᱠᱟᱫᱟ᱾ ᱛᱤᱨᱮ ᱟᱢ ᱵᱤᱨᱩᱫᱽ ᱨᱮᱧ ᱛᱟᱲᱟᱢᱟᱧ, ᱫᱤᱥᱟᱹᱭᱟ ᱯᱨᱚᱵᱷᱩ ᱢᱟᱱᱟᱣ ᱠᱟᱫᱤᱧᱟ᱾" ᱦᱟᱞᱮᱞᱩᱭᱟ, ᱦᱟᱞᱮᱞᱩᱭᱟ᱾ ᱤᱥᱚᱨᱟᱜ ᱠᱟᱛᱷᱟ ᱠᱤᱱ ᱫᱤᱥᱟᱹ ᱠᱮᱫᱟ, ᱤᱥᱚᱨᱟᱜ ᱦᱩᱠᱩᱢ ᱠᱤᱱ ᱫᱤᱥᱟᱹ ᱠᱮᱫᱟ, ᱟᱨ ᱠᱤᱱ ᱢᱮᱱᱮᱫ ᱠᱟᱱᱟ, "ᱵᱟᱝ, ᱱᱚᱣᱟ ᱠᱟᱹᱭ ᱫᱚ ᱵᱟᱞᱟᱝ ᱠᱟᱹᱭᱟ᱾" ᱟᱨ ᱚᱱᱟ ᱛᱮᱜᱮ ᱤᱥᱚᱨ ᱫᱚ ᱩᱱᱠᱤᱱᱟᱜ ᱜᱷᱟᱨᱚᱸᱡᱽ ᱮ ᱵᱮᱱᱟᱣ ᱠᱟᱫ ᱛᱟᱹᱠᱤᱱᱟ᱾ ᱦᱟᱞᱮᱞᱩᱭᱟ, ᱦᱟᱞᱮᱞᱩᱭᱟ᱾ ᱚᱱᱟ ᱛᱮᱜᱮ ᱩᱱᱠᱤᱱᱟᱜ ᱜᱷᱟᱨᱚᱸᱡᱽ ᱫᱚ ᱤᱥᱚᱨ ᱪᱮᱫ ᱠᱮᱫᱟᱭ? ᱵᱮᱱᱟᱣ ᱠᱮᱫᱟᱭ᱾ ᱚᱱᱟ ᱛᱮᱜᱮ ᱤᱥᱚᱨ ᱫᱚ ᱩᱱᱠᱤᱱᱮ ᱵᱷᱟᱹᱞᱟᱹᱭᱟᱫ ᱠᱤᱱᱟᱹ᱾ ᱪᱮᱫ ᱟᱵᱚ ᱛᱮᱦᱮᱧ ᱵᱟᱵᱚᱱ ᱢᱮᱱ ᱡᱚᱝ ᱠᱟᱱᱟ ᱟᱵᱚᱣᱟᱜ ᱜᱷᱟᱨᱚᱸᱡᱽ ᱨᱮ ᱵᱷᱟᱹᱞᱟᱹᱭ ᱦᱩᱭᱩᱜ? ᱢᱮᱱ ᱡᱚᱝ ᱠᱟᱱᱟ ᱵᱚᱱ᱾ ᱪᱮᱫ ᱟᱵᱚ ᱵᱟᱵᱚᱱ ᱢᱮᱱ ᱡᱚᱝ ᱠᱟᱱᱟ ᱟᱵᱚᱣᱟᱜ ᱜᱷᱟᱨᱚᱸᱡᱽ ᱦᱚᱸ ᱛᱮᱦᱮᱧ ᱯᱨᱚᱵᱷᱩ ᱠᱟᱡᱟᱠ ᱠᱟᱛᱟ ᱵᱚᱱ, ᱵᱮᱱᱟᱣ ᱠᱟᱛᱟ ᱵᱚᱱ? ᱢᱮᱱᱮᱫ ᱠᱟᱱᱟ ᱜᱷᱟᱨᱚᱸᱡᱽ ᱫᱚ ᱤᱥᱚᱨᱮ ᱵᱮᱱᱟᱣ ᱮᱫᱟ᱾ ᱤᱥᱚᱨ ᱜᱷᱟᱨᱚᱸᱡᱽ ᱵᱟᱭ ᱵᱮᱱᱟᱣ ᱞᱮᱠᱷᱟᱱ ᱟᱵᱚᱣᱟᱜ ᱢᱮᱦᱱᱚᱛ ᱟᱹᱣᱲᱤᱭᱟᱜᱚᱜᱼᱟ᱾ ᱢᱮᱱᱮᱫ ᱠᱟᱱᱟ ᱱᱟᱜᱽᱨᱟ ᱦᱚᱸ ᱫᱚ ᱤᱥᱚᱨ ᱜᱮ ᱨᱚᱦᱚᱭᱮᱫᱟ᱾ ᱡᱩᱫᱤ ᱤᱥᱚᱨ ᱵᱟᱭ ᱛᱟᱦᱮᱱᱟ, ᱵᱟᱭ ᱨᱚᱦᱚᱭᱟ, ᱢᱮᱱᱮᱫ ᱠᱟᱱᱟ ᱟᱵᱚᱣᱟᱜ ᱵᱮᱸᱜᱮᱫ ᱠᱟᱜ ᱦᱚᱸ, ᱟᱫᱷᱮᱱ ᱛᱟᱦᱮᱱ ᱦᱚᱸ ᱟᱹᱣᱲᱤᱭᱟᱜᱚᱜᱼᱟ᱾ ᱥᱚᱨᱮ ᱥᱚᱨᱮ ᱢᱟ, ᱦᱟᱞᱮᱞᱩᱭᱟ, ᱦᱟᱞᱮᱞᱩᱭᱟ᱾ ᱤᱥᱚᱨ ᱵᱚᱛᱚᱨᱟᱭ ᱫᱚ ᱱᱚᱣᱟ ᱠᱟᱱᱟ ᱫᱩᱞᱟᱹᱲᱤᱭᱟᱹ ᱠᱚ, ᱦᱚᱲ ᱵᱟᱠᱚ ᱧᱮᱞᱮᱫ ᱢᱮ ᱨᱮᱦᱚᱸ, ᱦᱚᱲ ᱵᱟᱠᱚ ᱧᱮᱞᱮᱫ ᱢᱮ ᱨᱮᱦᱚᱸ, ᱯᱨᱚᱵᱷᱩᱣᱟᱜ ᱠᱟᱛᱷᱟ ᱚᱠᱟᱢ ᱫᱚᱦᱚᱭᱮᱫᱟ, ᱚᱱᱟ ᱟᱢᱮ ᱨᱩᱠᱟᱹᱣ ᱢᱮᱭᱟ᱾ ᱢᱮᱫ ᱛᱮ ᱵᱟᱢ ᱧᱮᱞ ᱧᱟᱢᱮᱭᱟ, ᱢᱮᱱᱠᱷᱟᱱ ᱮᱢ ᱫᱤᱥᱟᱹᱭᱟ, ᱯᱨᱚᱵᱷᱩᱭ ᱧᱮᱞᱮᱧ ᱠᱟᱱᱟ᱾ ᱦᱟᱞᱮᱞᱩᱭᱟ, ᱦᱟᱞᱮᱞᱩᱭᱟ᱾ ᱟᱨ ᱟᱢᱮᱢ ᱨᱩᱠᱟᱹᱜᱼᱟ᱾ ᱛᱚ ᱯᱨᱚᱵᱷᱩ ᱨᱟᱹᱥᱠᱟᱹᱜᱼᱟ ᱚᱱᱟᱨᱮ᱾ ᱟᱢᱮ ᱵᱷᱟᱹᱞᱟᱹᱭ ᱢᱮᱭᱟᱭ, ᱟᱢᱟᱜ ᱜᱷᱟᱨᱚᱸᱡᱽ ᱮ ᱡᱚᱜᱟᱣ ᱫᱚᱦᱚᱭᱟᱭ, ᱵᱟᱧᱪᱟᱣ ᱫᱚᱦᱚᱭᱟᱭ, ᱟᱨ ᱯᱨᱚᱵᱷᱩ ᱵᱟᱹᱲᱛᱤ ᱟᱨᱦᱚᱸᱭ ᱵᱷᱚᱨᱟᱢᱟᱭ᱾ ᱤᱥᱚᱨ ᱥᱟᱞᱟᱜ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾